ᱥᱟᱨᱦᱟᱣ ᱥᱮᱞᱮᱫ ᱥᱟᱱᱟᱢ ᱠᱚᱜᱮ ᱡᱚᱦᱟᱨ᱾ ᱤᱧᱟᱹᱜ ᱩᱯᱨᱩᱢ ᱥᱩᱥᱤᱞ ᱢᱩᱨᱢᱩ᱾ ᱤᱧ ᱫᱚ ᱵᱮᱝᱜᱚᱞ ᱯᱚᱱᱚᱛ ᱠᱷᱚᱱᱟᱜ, ᱳᱭᱮᱥᱴ ᱵᱮᱝᱜᱚᱞ WB ᱠᱷᱚᱱᱟᱜ ᱤᱧ ᱯᱨᱚᱪᱟᱨ ᱯᱨᱚᱥᱟᱨᱮᱫ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞᱟᱜ ᱛᱚᱞᱟᱜ ᱨᱚᱲ ᱞᱮᱠᱟ ᱛᱮᱜᱮ᱾ ᱟᱵᱚ ᱢᱤᱫ ᱡᱟᱹᱛᱤ, ᱟᱵᱚ ᱡᱟᱹᱛᱤ ᱫᱚ ᱥᱟᱱᱛᱟᱲ ᱡᱟᱹᱛᱤ ᱠᱟᱱᱟ ᱵᱚ᱾ ᱫᱷᱚᱨᱚᱢ ᱫᱚ ᱥᱟᱨᱱᱟ᱾ ᱫᱚᱦᱚ ᱧᱟᱢᱚᱜ ᱦᱚᱨ ᱢᱮᱱᱟᱜ ᱟᱠᱟᱫ, ᱚᱱᱟ ᱫᱚ ᱥᱟᱨ ᱛᱮᱜᱮ ᱫᱚᱦᱚ ᱧᱟᱢᱚᱜ ᱦᱚᱨ ᱫᱚ ᱧᱟᱢ ᱟᱠᱟᱫᱟ ᱠᱤᱱ ᱯᱤᱞᱪᱩ ᱛᱟᱹᱠᱤᱱ᱾ ᱚᱱᱟᱛᱮ ᱟᱵᱚ ᱫᱚ ᱥᱟᱱᱛᱟᱲ ᱡᱟᱹᱛᱤ ᱥᱟᱨᱱᱟ ᱫᱷᱚᱨᱚᱢ ᱢᱟᱱᱣᱟ ᱠᱟᱱᱟ ᱵᱚ᱾ ᱟᱵᱚᱨᱮᱱ ᱵᱚᱸᱜᱟ ᱫᱚ ᱡᱟᱦᱮᱨ ᱟᱭᱳ, ᱞᱤᱴᱟᱹ, ᱢᱚᱬᱮ ᱠᱚ, ᱛᱩᱨᱩᱭ ᱠᱚ, ᱥᱟᱶᱛᱮ ᱡᱟᱦᱟᱸ ᱜᱮᱵᱚ ᱨᱟᱠᱟᱵ ᱟᱠᱟᱫ ᱠᱚ ᱦᱟᱯᱲᱟᱢ ᱠᱚ᱾ ᱚᱱᱟ ᱛᱮᱜᱮᱧ ᱞᱟᱹᱭᱮᱫ ᱛᱟᱵᱚᱱᱟ, ᱢᱟ ᱮᱸᱜᱟᱧ ᱠᱚ ᱟᱯᱩᱧ ᱠᱚ, ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱡᱟᱦᱟᱸ ᱵᱷᱤᱰᱤᱭᱳ ᱯᱮ ᱧᱮᱞᱮᱫ ᱛᱟᱵᱚᱱᱟ, ᱚᱞᱪᱤᱠᱤ ᱛᱮ ᱥᱟᱸᱡᱽ ᱛᱟᱵᱚᱱ ᱯᱮ᱾ ᱤᱧ ᱪᱮᱫ ᱪᱮᱫ ᱤᱧ ᱞᱟᱹᱭᱮᱫ ᱛᱟᱵᱚᱱᱟ, ᱫᱤᱥ ᱦᱩᱫᱤᱥ ᱤᱧ ᱪᱟᱞᱮᱫ ᱛᱟᱵᱚᱱᱟ᱾ ᱟᱵᱚᱣᱟᱜ ᱫᱚᱦᱚ ᱧᱟᱢᱚᱜ ᱦᱚᱨ ᱫᱚ ᱫᱷᱚᱨᱚᱢ ᱠᱟᱱᱟ, ᱫᱷᱚᱨᱚᱢ ᱠᱟᱱ ᱛᱟᱵᱚᱱᱟ᱾ ᱟᱨ ᱥᱟᱨ ᱠᱷᱚᱱᱟᱜ ᱜᱮ ᱥᱟᱨᱱᱟ ᱫᱚ ᱦᱩᱭ ᱟᱠᱟᱱ᱾ ᱟᱵᱚ ᱫᱚ ᱥᱟᱨᱱᱟ ᱫᱷᱚᱨᱚᱢ ᱢᱟᱱᱣᱟ, ᱡᱟᱦᱮᱨ ᱵᱚᱸᱜᱟ, ᱡᱟᱦᱮᱨ ᱨᱮᱵᱚ ᱵᱚᱸᱜᱟᱜᱼᱟ, ᱵᱩᱨᱩᱜᱼᱟ᱾ ᱢᱟᱨᱟᱝ ᱵᱩᱨᱩ, ᱡᱟᱦᱮᱨ ᱟᱭᱳ, ᱞᱤᱴᱟᱹ, ᱢᱚᱬᱮ ᱠᱚ, ᱱᱩᱠᱩ ᱥᱮᱵᱟ ᱢᱟᱱᱣᱟ ᱠᱟᱱᱟ ᱵᱚ᱾ ᱟᱵᱚ ᱱᱤᱨᱚᱲ ᱡᱟᱹᱛᱤ, ᱟᱹᱫᱤᱢ ᱡᱟᱹᱛᱤ ᱱᱤᱨᱚᱲ, ᱨᱤᱞᱟᱹᱢᱟᱞᱟ, ᱟᱹᱰᱤ ᱱᱤᱨᱚᱲ ᱢᱟᱱᱣᱟ ᱠᱟᱱᱟ ᱵᱚ᱾ ᱚᱱᱠᱟᱱ ᱟᱵᱚᱣᱟᱜ ᱫᱟᱲᱮ ᱢᱮᱱᱟᱜ ᱟᱠᱟᱫ᱾ ᱛᱤᱥ ᱦᱚᱸ ᱟᱵᱚ ᱫᱚ ᱥᱟᱨᱱᱟ ᱫᱷᱚᱨᱚᱢ ᱫᱚ ᱟᱞᱚᱯᱮ ᱦᱤᱲᱤᱧ ᱛᱟᱵᱚᱱᱟ᱾ ᱥᱟᱨᱱᱟ ᱫᱷᱚᱨᱚᱢ ᱫᱚ ᱟᱞᱚᱯᱮ ᱦᱤᱲᱤᱧ ᱛᱟᱵᱚᱱᱟ᱾ ᱡᱩᱫᱤ ᱯᱮ ᱦᱤᱲᱤᱧᱟ, ᱟᱵᱚᱣᱟᱜ ᱚᱞ, ᱨᱚᱲ, ᱫᱷᱚᱨᱚᱢ, ᱱᱚᱣᱟ ᱦᱚᱸ ᱢᱟᱞᱚᱴᱚᱜ ᱛᱟᱵᱚᱱᱟ᱾ ᱟᱵᱚ ᱵᱟᱵᱚᱱ ᱢᱟᱞᱚᱴ ᱦᱚᱪᱚᱣᱟᱜᱼᱟ᱾ ᱟᱵᱚ ᱫᱚ ᱱᱤᱛ ᱦᱚᱸ ᱟᱵᱚ ᱥᱟᱨᱱᱟ ᱫᱷᱚᱨᱚᱢ ᱛᱮ ᱦᱤᱡᱩᱜ ᱛᱟᱵᱚᱱ ᱯᱮ, ᱨᱩᱣᱟᱹᱲ ᱛᱟᱵᱚᱱ ᱯᱮ᱾ ᱥᱟᱨ ᱠᱷᱚᱱ ᱜᱮ ᱥᱟᱨᱱᱟ ᱫᱚ ᱦᱩᱭ ᱟᱠᱟᱱ, ᱟᱨ ᱫᱚᱦᱚ ᱧᱟᱢᱚᱜ ᱦᱚᱨ ᱫᱚ ᱯᱤᱞᱪᱩ ᱛᱟᱹᱠᱤᱱ᱾ ᱫᱚᱦᱚ ᱧᱟᱢᱚᱜ ᱦᱚᱨ ᱫᱚ ᱚᱱᱟ ᱥᱟᱨ ᱴᱮᱨᱟᱝ ᱠᱟᱛᱮ ᱠᱤᱱ ᱧᱟᱢ ᱞᱮᱫ ᱠᱷᱟᱹᱛᱤᱨ ᱟᱵᱚ ᱫᱚ ᱥᱟᱨᱱᱟ ᱠᱟᱱᱟ ᱵᱚ᱾ ᱫᱮᱞᱟ ᱵᱚ, ᱟᱵᱚ ᱫᱚ ᱥᱟᱨᱱᱟ ᱫᱷᱚᱨᱚᱢ ᱛᱮᱜᱮ ᱵᱚᱱ ᱨᱩᱣᱟᱹᱲ ᱦᱮᱡ ᱞᱮᱱ ᱜᱮ᱾ ᱟᱵᱚᱣᱟᱜ ᱫᱷᱚᱨᱚᱢ ᱨᱮᱫᱚ ᱚᱱᱠᱟᱱᱟᱜ ᱧᱮᱞ ᱧᱟᱢᱚᱜᱼᱟ, ᱴᱷᱟᱢ ᱴᱷᱟᱢ ᱧᱮᱞ ᱧᱟᱢᱚᱜᱼᱟ ᱟᱨ ᱛᱩᱧᱚᱜᱼᱟ, ᱚᱱᱠᱟ ᱧᱮᱞ ᱧᱟᱢᱚᱜᱼᱟ᱾ ᱚᱱᱠᱟᱱ ᱟᱵᱚᱣᱟᱜ ᱫᱷᱚᱨᱚᱢ ᱢᱮᱱᱟᱜ ᱟᱠᱟᱫ᱾ ᱥᱟᱨᱱᱟ, ᱥᱟᱨ ᱠᱷᱚᱱ ᱜᱮ ᱥᱟᱨᱱᱟ ᱫᱚ ᱧᱩᱢ ᱟᱠᱟᱱ, ᱧᱩᱛᱩᱢ ᱟᱠᱟᱱ᱾ ᱫᱷᱚᱨᱚᱢ ᱫᱚ ᱫᱚᱦᱚ ᱧᱟᱢᱚᱜ ᱦᱚᱨ ᱫᱚ ᱫᱷᱚᱨᱚᱢ ᱠᱟᱱᱟ᱾ ᱚᱱᱟ ᱛᱮᱜᱮ ᱯᱤᱞᱪᱩ ᱛᱟᱹᱠᱤᱱ ᱫᱚᱦᱚ ᱧᱟᱢᱚᱜ ᱦᱚᱨ ᱫᱚ ᱚᱱᱟ ᱥᱟᱨ ᱛᱮᱠᱤᱱ ᱥᱟᱹᱜᱩᱱ ᱟᱠᱟᱫ, ᱧᱟᱢ ᱟᱠᱟᱫ᱾ ᱚᱱᱟ ᱛᱮᱜᱮ ᱟᱵᱚ ᱫᱚ ᱥᱟᱨᱱᱟ ᱫᱷᱚᱨᱚᱢ ᱢᱟᱱᱣᱟ ᱠᱟᱱᱟ ᱵᱚ᱾ ᱡᱟᱦᱮᱨ ᱵᱩᱴᱟᱹ ᱨᱮᱵᱚᱱ ᱵᱚᱸᱜᱟᱜᱼᱟ᱾ ᱥᱟᱨᱟ ᱚᱱᱟ ᱵᱤᱨ ᱜᱟᱡᱟᱲ ᱥᱟᱨᱡᱚᱢ ᱫᱟᱨᱮ ᱵᱩᱴᱟᱹ ᱨᱮᱵᱚᱱ ᱵᱚᱸᱜᱟᱜᱼᱟ᱾ ᱡᱟᱦᱮᱨ ᱟᱭᱳ, ᱞᱤᱴᱟᱹ, ᱢᱚᱬᱮ ᱠᱚ, ᱛᱩᱨᱩᱭ ᱠᱚ ᱥᱮᱵᱟ ᱢᱟᱱᱣᱟ ᱠᱟᱱᱟ ᱵᱚ, ᱡᱟᱦᱟᱸᱭ ᱠᱚᱠᱚ ᱨᱟᱠᱟᱵ ᱟᱠᱟᱫ ᱠᱚ ᱛᱟᱵᱚᱱᱟ᱾ ᱟᱨ ᱱᱚᱣᱟ ᱫᱚ ᱟᱯᱮ ᱴᱷᱮᱱ ᱱᱮᱦᱚᱨᱤᱧ ᱜᱤᱰᱤᱭᱮᱫ, ᱡᱟᱦᱟᱸᱭ ᱜᱮ ᱦᱟᱱᱛᱮ ᱱᱟᱱᱛᱮ ᱫᱷᱚᱨᱚᱢ ᱛᱮᱯᱮ ᱪᱟᱞᱟᱣ ᱟᱠᱟᱱ ᱛᱟᱵᱚᱱᱟ, ᱟᱵᱚ ᱫᱮᱞᱟ ᱦᱟᱯᱲᱟᱢ ᱠᱚᱣᱟᱜ ᱦᱚᱨ ᱰᱟᱦᱟᱨ, ᱜᱩᱨᱩ ᱜᱚᱢᱠᱮ ᱡᱟᱦᱟᱸᱭ ᱫᱷᱚᱨᱚᱢ ᱢᱮᱱ ᱟᱠᱟᱫ, ᱚᱱᱟ ᱫᱚ ᱟᱞᱚᱯᱮ ᱦᱤᱲᱤᱧ ᱛᱟᱵᱚᱱᱟ᱾ ᱥᱟᱨᱱᱟ ᱫᱷᱚᱨᱚᱢ ᱛᱮᱜᱮ ᱨᱩᱣᱟᱹᱲ ᱦᱤᱡᱩᱜ ᱛᱟᱵᱚᱱ ᱯᱮ, ᱥᱟᱱᱟᱢ ᱮᱸᱜᱟᱧ ᱠᱚ ᱟᱹᱯᱩᱧ ᱠᱚ᱾ ᱥᱟᱨᱱᱟ ᱫᱷᱚᱨᱚᱢ ᱨᱮᱜᱮ ᱱᱤᱨᱚᱲ ᱢᱮᱱᱟᱜ ᱟᱠᱟᱫ, ᱨᱤᱞᱟᱹᱢᱟᱞᱟ ᱱᱤᱨᱚᱲ, ᱟᱹᱰᱤ ᱢᱚᱡᱽ᱾ ᱱᱚᱣᱟ ᱥᱟᱨᱱᱟ ᱫᱷᱚᱨᱚᱢ ᱫᱚ ᱛᱤᱥ ᱦᱚᱸ ᱟᱞᱚᱯᱮ ᱦᱤᱲᱤᱧᱟ᱾ ᱟᱵᱚ ᱫᱚ ᱧᱮᱞᱚᱜᱼᱟ ᱢᱮᱫ ᱛᱮ, ᱚᱱᱠᱟᱱᱟᱜ ᱫᱷᱚᱨᱚᱢ ᱢᱟᱱᱣᱟ ᱠᱟᱱᱟ ᱵᱚ᱾ ᱡᱟᱦᱟᱸᱭ ᱜᱮ ᱡᱟᱦᱟᱸ ᱞᱮᱠᱟ ᱠᱚ ᱞᱟᱹᱭᱮᱫ, ᱚᱱᱟ ᱫᱚ ᱟᱞᱚᱯᱮ ᱟᱸᱡᱚᱢ ᱛᱟᱵᱚᱱᱟ᱾ ᱟᱵᱚ ᱫᱚ ᱥᱟᱨᱱᱟ ᱫᱷᱚᱨᱚᱢ ᱢᱟᱱᱣᱟ, ᱵᱚᱸᱜᱟ ᱦᱚᱯᱚᱱ, ᱵᱚᱸᱜᱟ ᱨᱮᱱ ᱦᱚᱯᱚᱱ ᱠᱟᱱᱟ ᱵᱚ ᱟᱵᱚ ᱫᱚ᱾ ᱚᱱᱟᱜᱤᱧ ᱱᱮᱦᱚᱨᱤᱧ ᱜᱤᱰᱤᱭᱮᱫ ᱛᱟᱵᱚᱱᱟ, ᱡᱟᱦᱟᱸ ᱜᱮ ᱡᱟᱦᱟᱸ ᱫᱷᱚᱨᱚᱢ ᱛᱮᱯᱮ ᱪᱟᱞᱟᱣ ᱟᱠᱟᱱ ᱛᱟᱵᱚᱱᱟ, ᱚᱱᱟ ᱫᱚ ᱟᱞᱚᱯᱮ, ᱚᱱᱟ ᱫᱷᱚᱨᱚᱢ ᱨᱮᱫᱚ ᱡᱳᱨ ᱢᱚᱱᱮ ᱠᱮᱴᱮᱡ ᱵᱚᱸᱜᱟ ᱵᱩᱨᱩ ᱵᱟᱠᱚ ᱥᱟᱹᱠᱷᱤᱜᱼᱟ, ᱵᱟᱠᱚ ᱥᱟᱨᱟᱜᱼᱟ, ᱵᱟᱠᱚ ᱥᱟᱹᱜᱩᱱᱟᱜᱼᱟ᱾ ᱟᱵᱚ ᱫᱚ ᱥᱟᱨᱱᱟ ᱫᱷᱚᱨᱚᱢ ᱢᱟᱱᱣᱟ, ᱟᱜ ᱥᱟᱨ ᱫᱚ ᱫᱚᱦᱚᱭ ᱛᱟᱵᱚᱱ ᱯᱮ᱾ ᱚᱱᱟ ᱛᱮᱜᱮ ᱟᱵᱚ ᱫᱚ ᱥᱟᱨᱱᱟ ᱫᱷᱚᱨᱚᱢ ᱢᱟᱱᱣᱟ ᱠᱟᱱᱟ ᱵᱚ᱾ ᱢᱟ ᱮᱸᱜᱟᱧ ᱠᱚ ᱟᱹᱯᱩᱧ ᱠᱚ, ᱱᱚᱣᱟᱜᱤᱧ ᱱᱮᱦᱚᱨᱚᱜ ᱠᱟᱱᱟ ᱥᱟᱱᱟᱢ ᱠᱚᱜᱮ, ᱫᱮᱞᱟ ᱨᱩᱣᱟᱹᱲ ᱦᱤᱡᱩᱜ ᱛᱟᱵᱚᱱ ᱯᱮ ᱟᱵᱚ ᱥᱟᱨᱱᱟ ᱫᱷᱚᱨᱚᱢ ᱦᱚᱨ ᱛᱮ᱾ ᱫᱷᱚᱨᱢᱚ ᱢᱟᱭ ᱢᱮᱱᱟᱜ ᱵᱚᱱ, ᱫᱚᱦᱚ ᱧᱟᱢᱚᱜ ᱦᱚᱨ ᱢᱟ ᱫᱷᱚᱨᱢᱚᱭ ᱞᱟᱹᱭ ᱠᱮᱫ, ᱦᱚᱨ ᱢᱟᱭ ᱩᱫᱩᱜ ᱠᱮᱫ, ᱥᱟᱨ ᱛᱮ ᱥᱟᱹᱜᱩᱱ ᱟᱠᱟᱱ ᱥᱟᱨᱱᱟ ᱫᱷᱚᱨᱚᱢ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱨᱟᱹᱭ, ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱞᱟᱹᱭ, ᱢᱟᱨᱟᱝ ᱵᱩᱨᱩ ᱦᱤᱨᱤᱞᱟᱹᱭ, ᱥᱟᱨᱱᱟ ᱫᱷᱚᱨᱚᱢ ᱦᱤᱛᱞᱟᱹᱭ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱞᱟᱹᱭ᱾ ᱟᱵᱚᱣᱟᱜ ᱚᱞ, ᱚᱞ ᱪᱤᱠᱤ ᱚᱞ, ᱚᱱᱟ ᱨᱮᱜᱮ ᱡᱚᱛᱚᱣᱟᱜ ᱢᱮᱱᱟᱜ ᱟᱠᱟᱫ᱾ ᱜᱩᱨᱩ ᱜᱚᱢᱠᱮ ᱡᱟᱦᱟᱸ ᱠᱚᱭ ᱢᱮᱱ ᱟᱠᱟᱫ, ᱜᱩᱨᱩ ᱜᱚᱢᱠᱮᱭᱟᱜ ᱦᱚᱨ ᱰᱟᱦᱟᱨ ᱜᱮᱵᱚᱱ ᱯᱟᱸᱡᱟᱭ ᱢᱟ᱾ ᱫᱷᱚᱨᱢᱚᱣᱟᱜ ᱩᱫᱩᱜ ᱟᱠᱟᱫ ᱦᱚᱨ ᱯᱤᱞᱪᱩ ᱛᱟᱹᱠᱤᱱ ᱠᱤᱱ ᱯᱟᱸᱡᱟ ᱞᱮᱫ, ᱧᱟᱢ ᱞᱮᱫ, ᱫᱚᱦᱚ ᱧᱟᱢ ᱦᱚᱨ, ᱥᱟᱨ ᱛᱮᱠᱤᱱ ᱥᱟᱹᱜᱩᱱ ᱧᱟᱢ ᱠᱮᱫ ᱠᱷᱟᱹᱛᱤᱨ ᱟᱵᱚ ᱫᱚ ᱥᱟᱨᱱᱟ ᱫᱷᱚᱨᱚᱢ ᱫᱚᱦᱚ ᱧᱟᱢ ᱦᱚᱨ ᱫᱚ ᱟᱵᱚ ᱵᱚᱱ ᱧᱟᱢ ᱟᱠᱟᱫ, ᱯᱤᱞᱪᱩ ᱛᱟᱹᱠᱤᱱ ᱠᱤᱱ ᱧᱟᱢ ᱟᱠᱟᱫ, ᱟᱵᱚ ᱵᱚᱱ ᱯᱟᱱᱛᱮ ᱧᱟᱢᱮᱫ ᱱᱤᱛᱚᱜ ᱦᱚᱸ ᱟᱨ ᱢᱮᱱᱟᱜ ᱵᱚᱱ ᱜᱮᱭᱟ᱾ ᱚᱱᱟᱜᱮ ᱞᱟᱹᱭ ᱛᱟᱵᱚᱱ ᱯᱮ, ᱥᱟᱨᱱᱟ ᱫᱷᱚᱨᱚᱢ ᱫᱚ ᱟᱞᱚᱯᱮ ᱦᱤᱲᱤᱧ ᱛᱟᱵᱚᱱᱟ᱾ ᱱᱚᱣᱟᱜᱮ ᱵᱮᱝᱜᱚᱞ ᱯᱚᱱᱚᱛ ᱠᱷᱚᱱᱟᱜ ᱤᱧ ᱯᱨᱚᱪᱟᱨ ᱯᱨᱚᱥᱟᱨᱮᱫ᱾ ᱤᱧ ᱫᱚ ᱥᱟᱨᱱᱟ ᱫᱷᱚᱨᱚᱢᱤᱧ ᱯᱨᱚᱪᱟᱨ ᱯᱨᱚᱥᱟᱨᱮᱫ ᱛᱟᱵᱚᱱᱟ᱾ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱞᱮᱠᱟᱛᱮ ᱟᱵᱚ ᱥᱟᱱᱛᱟᱲ ᱞᱟᱹᱜᱤᱫ ᱛᱮ, ᱟᱹᱫᱤᱢ ᱠᱚ ᱞᱟᱹᱜᱤᱫ ᱛᱮ, ᱢᱟ ᱥᱟᱱᱟᱢ ᱠᱚᱜᱮ ᱡᱩᱫᱤᱧ ᱮᱛᱚᱢ ᱠᱚᱧᱮ ᱥᱟᱢᱟᱝ ᱯᱟᱪᱷᱮ ᱠᱟᱜᱼᱟ, ᱥᱟᱱᱟᱢ ᱠᱚᱜᱮ ᱡᱚᱦᱟᱨ ᱟᱯᱮ ᱠᱟᱹᱱᱟᱹᱧ᱾ ᱫᱮᱞᱟ ᱦᱤᱡᱩᱜ ᱛᱟᱵᱚᱱ ᱯᱮ ᱥᱟᱨᱱᱟ ᱫᱷᱚᱨᱚᱢ ᱛᱮᱜᱮ᱾ ᱜᱩᱨᱩ ᱜᱚᱢᱠᱮᱭᱟᱜ ᱠᱟᱛᱷᱟ, ᱜᱩᱨᱩ ᱜᱚᱢᱠᱮᱭᱟᱜ ᱚᱞ ᱨᱚᱲ ᱫᱷᱚᱨᱚᱢ, ᱚᱱᱟ ᱵᱚᱱ ᱢᱟᱱᱟᱣ ᱵᱟᱛᱟᱣ ᱦᱩᱭ ᱟᱵᱚᱱᱟ᱾ ᱵᱟᱠᱷᱟᱱ ᱫᱚ ᱟᱵᱚᱣᱟᱜ ᱢᱤᱫ ᱫᱤᱱ ᱦᱤᱞᱳᱜ ᱟᱵᱚᱣᱟᱜ ᱡᱟᱹᱛᱤ, ᱚᱞ ᱨᱚᱲ ᱫᱷᱚᱨᱚᱢ, ᱵᱚᱸᱜᱟ ᱵᱩᱨᱩ ᱦᱚᱸᱠᱚ ᱦᱤᱲᱤᱧᱚᱜᱼᱟ, ᱮᱴᱟᱜ ᱨᱚᱠᱚᱢ ᱜᱚᱫᱚᱜ ᱟᱵᱚᱱ᱾ ᱚᱱᱟ ᱛᱮᱜᱮ ᱟᱵᱚ ᱫᱚ ᱥᱟᱨᱱᱟ ᱫᱷᱚᱨᱚᱢ ᱛᱮᱜᱮ ᱫᱮᱞᱟ ᱵᱚ ᱦᱤᱡᱩᱜ ᱢᱟ᱾ ᱥᱟᱱᱟᱢ ᱠᱚᱜᱮ ᱡᱚᱦᱟᱨ᱾